ᱥᱟᱭᱠᱮᱞ ᱫᱚ ᱛᱟᱣᱟᱜ ᱟᱠᱟ? ᱥᱟᱭᱠᱮᱞ ᱠᱚ ᱛᱟᱣᱟᱜ ᱟᱠᱟᱱ, ᱚᱱᱟ ᱧᱮᱞ ᱛᱟᱵᱚᱱ ᱯᱮ᱾ ᱥᱟᱭᱠᱮᱞ ᱫᱚ ᱮᱠᱫᱚᱢ ᱥᱚᱲᱚᱠ ᱠᱷᱚᱱᱟᱜ ᱮ ᱪᱟᱯᱟᱫ ᱟᱠᱟᱫ ᱱᱚᱛᱮ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱭᱟᱨ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚ? ᱟᱥᱚᱜ ᱟᱹᱧ ᱡᱚᱛᱚ ᱱᱟᱯᱟᱭ ᱜᱮ ᱢᱮᱱᱟᱜ ᱯᱮ ᱛᱟᱵᱚᱣᱟ ᱯᱟᱞᱮᱫ, ᱟᱨ ᱤᱧ ᱦᱚᱸ ᱛᱟᱵᱚᱱ ᱱᱚᱜᱼᱚᱭ ᱱᱟᱯᱟᱭ ᱜᱮ ᱢᱤᱱᱟᱹᱧᱟ᱾ ᱴᱷᱤᱠ ᱜᱮᱭᱟ ᱛᱟᱵᱚᱱ, ᱟᱹᱰᱤ ᱫᱤᱱ ᱯᱚᱨᱮ ᱱᱟᱦᱟᱜ ᱢᱤᱫᱴᱟᱝ ᱵᱞᱚᱜ ᱵᱷᱤᱰᱤᱭᱳ ᱟᱹᱜᱩ ᱦᱩᱭ ᱠᱟᱱᱟ᱾ ᱟᱹᱰᱤ ᱡᱳᱨ ᱩᱫᱽᱜᱟᱹᱨ ᱠᱟᱱᱟ ᱵᱷᱟᱹᱭ ᱟᱞᱮ ᱥᱮᱱ ᱫᱚ, ᱟᱹᱰᱤ ᱡᱳᱨ ᱥᱤᱛᱩᱝ ᱠᱟᱱᱟ, ᱥᱤᱛᱩᱝ ᱫᱚᱢᱮ ᱵᱟᱲᱦᱟᱣ ᱧᱚᱜ ᱠᱟᱱᱟ᱾ ᱢᱤᱫ ᱫᱤᱱ ᱤᱧ ᱵᱟᱵᱟ ᱛᱟᱹᱞᱤᱧ ᱱᱟᱦᱟᱜ, ᱚᱵᱷᱤ ᱛᱟᱹᱞᱤᱧ ᱱᱟᱦᱟᱜ ᱪᱟᱠᱩᱞᱤᱭᱟᱹ ᱞᱤᱧ ᱪᱟᱞᱟᱣ ᱞᱮᱱᱟ᱾ ᱟᱫᱚ ᱛᱟᱵᱚᱱ ᱟᱹᱰᱤ ᱫᱤᱱ ᱯᱚᱨᱮ ᱱᱟᱦᱟᱜ ᱦᱚᱨᱚᱵᱚᱨᱚ ᱱᱚᱰᱮ ᱠᱟᱹᱴᱤᱡ ᱪᱟᱠᱩᱞᱤᱭᱟᱹ ᱥᱮᱱ ᱦᱮᱡ ᱦᱩᱭ ᱠᱟᱱᱟ᱾ ᱟᱨ ᱱᱤᱛᱚᱜ ᱡᱟᱦᱟᱸ ᱱᱟᱦᱟᱜ ᱞᱤᱧ ᱢᱮᱱᱟᱜ ᱞᱤᱧ ᱫᱚ, ᱱᱚᱣᱟ ᱫᱚ ᱱᱟᱦᱟᱜ ᱥᱴᱩᱰᱤᱭᱳ ᱠᱟᱱ ᱛᱟᱵᱚᱣᱟ, SP audio Chakulia, ᱦᱮᱸ ᱪᱮ᱾ ᱱᱚᱛᱮ ᱨᱮ ᱟᱹᱞᱤᱧ ᱫᱚ ᱱᱟᱦᱟᱜ ᱞᱤᱧ ᱦᱮᱡ ᱟᱠᱟᱱᱟ, ᱤᱧ ᱵᱟᱵᱟ ᱛᱟᱹᱞᱤᱧ, ᱦᱮᱸ ᱪᱮ᱾ ᱢᱤᱫᱴᱟᱝ ᱡᱤᱱᱤᱥ ᱱᱟᱦᱟᱜ ᱦᱟᱛᱟᱣ ᱞᱤᱧ ᱦᱮᱡ ᱟᱠᱟᱱᱟ, ᱚᱱᱟ ᱫᱚᱠᱚ ᱢᱮᱛᱟᱜᱼᱟ ᱴᱚᱨᱪ ᱞᱟᱭᱤᱴ, ᱵᱩᱡᱷᱟᱹᱣ᱾ ᱟᱨ ᱚᱱᱟ ᱞᱟᱭᱤᱴ ᱴᱚᱨᱪ ᱦᱟᱛᱟᱣ ᱞᱤᱧ ᱦᱮᱡ ᱞᱮᱱᱟ, ᱱᱚᱣᱟ ᱪᱟᱠᱩᱞᱤᱭᱟᱹ ᱨᱮᱞᱤᱧ ᱠᱩᱞᱤ ᱠᱮᱫ ᱠᱚᱣᱟ, ᱫᱚᱢᱮ ᱰᱷᱮᱨ ᱫᱟᱢ ᱠᱚ ᱞᱟᱹᱭᱮᱜᱼᱟ ᱱᱚᱣᱟ ᱵᱟᱡᱟᱨ ᱨᱮ᱾ ᱟᱨ ᱛᱟᱨᱯᱚᱨᱮ ᱢᱤᱫᱴᱟᱝ ᱟᱵᱚ ᱦᱟᱹᱛᱤ ᱞᱟᱜᱟ ᱜᱨᱩᱯ ᱨᱤᱱᱤᱡ ᱢᱤᱫᱴᱟᱝ ᱜᱟᱛᱮ ᱠᱚᱲᱟ ᱢᱮᱱᱟᱭᱟ, ᱡᱚᱴᱟᱣ ᱠᱚᱲᱟ ᱢᱮᱱᱟᱭᱟ, ᱩᱱᱤ ᱱᱟᱦᱟᱜ ᱯᱷᱳᱱ ᱠᱮᱜᱼᱟᱭ, "ᱫᱟᱫᱟ, ᱪᱩᱢᱴᱤ ᱨᱮ ᱢᱤᱫᱴᱟᱝ ᱫᱚᱠᱟᱱ ᱢᱮᱱᱟᱜᱼᱟ, ᱛᱚ ᱚᱸᱰᱮ ᱫᱚ ᱱᱟᱦᱟᱜ ᱠᱚᱢ ᱫᱷᱟᱨᱟ ᱜᱮᱭᱟ ᱨᱮᱴ᱾" ᱟᱫᱚ ᱚᱱᱟ ᱠᱷᱟᱹᱛᱤᱨ ᱱᱟᱦᱟᱜ ᱱᱚᱣᱟ ᱵᱟᱡᱟᱨ ᱨᱮᱫᱚ ᱵᱟᱹᱞᱤᱧ ᱦᱟᱛᱟᱣ ᱞᱮᱜᱼᱟ᱾ ᱛᱚ ᱡᱟᱦᱟᱸ ᱛᱤᱱᱟᱹᱜ ᱱᱚᱣᱟ ᱵᱷᱤᱰᱤᱭᱳ ᱯᱮ ᱧᱮᱞᱮᱜᱼᱟ ᱱᱟᱦᱟᱜ, ᱱᱚᱣᱟ ᱥᱩᱨ ᱠᱚᱨᱮᱱ ᱛᱟᱵᱚᱱ, ᱵᱟᱡᱟᱨ ᱠᱚᱨᱮ ᱫᱚ ᱱᱟᱦᱟᱜ ᱟᱞᱚᱯᱮ ᱦᱟᱛᱟᱣ ᱛᱟᱵᱚᱱ᱾ ᱛᱚ ᱚᱠᱟ ᱨᱮ ᱱᱟᱦᱟᱜ ᱟᱹᱞᱤᱧ ᱞᱤᱧ ᱦᱟᱛᱟᱣᱮᱜᱼᱟ ᱱᱟᱦᱟᱜ, ᱚᱸᱰᱮ ᱜᱮ ᱱᱟᱦᱟᱜ ᱟᱯᱮ ᱦᱚᱸ ᱱᱟᱦᱟᱜ ᱦᱟᱛᱟᱣ ᱯᱮ ᱵᱮᱥ ᱞᱟᱭᱤᱴ, ᱦᱮᱸ ᱪᱮ᱾ ᱛᱚ ᱱᱟᱦᱟᱜ ᱱᱤᱛᱚᱜ ᱫᱚ ᱱᱟᱦᱟᱜ ᱤᱧ ᱫᱮᱠᱷᱟᱣ ᱟᱯᱮ ᱛᱟᱵᱚᱱᱟ ᱱᱟᱦᱟᱜ ᱪᱮᱫ ᱡᱤᱱᱤᱥ ᱠᱟᱱᱟ ᱱᱟᱦᱟᱜ, ᱱᱚᱣᱟ ᱪᱮᱫ ᱡᱤᱱᱤᱥ ᱟᱹᱜᱩ ᱦᱩᱭ ᱠᱟᱱᱟ, ᱦᱮᱸ ᱪᱮ᱾ ᱥᱟᱱᱟᱢ ᱠᱚᱜᱮ ᱱᱟᱦᱟᱜ ᱯᱮ ᱵᱟᱰᱟᱭ ᱜᱮ ᱛᱟᱵᱚᱣᱟ ᱡᱮ ᱟᱞᱮ ᱥᱮᱫ ᱫᱚ ᱦᱟᱹᱛᱤ ᱟᱹᱰᱤ ᱡᱳᱨ ᱢᱮᱱᱟᱜ ᱠᱚᱣᱟ᱾ ᱟᱨ ᱱᱤᱭᱟᱹ ᱜᱷᱟᱹᱲᱤ ᱢᱟ ᱱᱟᱦᱟᱜ ᱥᱤᱛᱩᱝ ᱦᱩᱲᱩ ᱪᱟᱥ ᱦᱩᱭ ᱠᱟᱱᱟ, ᱟᱨ ᱚᱱᱟ ᱠᱷᱟᱹᱛᱤᱨ ᱦᱟᱹᱛᱤ ᱫᱚ ᱱᱟᱦᱟᱜ ᱠᱚ ᱦᱤᱡᱩᱜ ᱥᱮᱱᱚᱜ ᱠᱟᱱ ᱜᱮᱭᱟ᱾ ᱛᱚ ᱡᱟᱣ ᱞᱮᱠᱟ ᱫᱚ ᱱᱟᱦᱟᱜ ᱩᱱᱟᱹᱜ ᱵᱟᱠᱚ ᱦᱮᱡ ᱟᱠᱟᱱᱟ ᱱᱮᱥ ᱫᱚ ᱱᱟᱦᱟᱜ᱾ ᱛᱚ ᱚᱱᱟ ᱠᱚᱫᱚ ᱱᱟᱦᱟᱜ ᱛᱟᱭᱚᱢ ᱛᱮᱵᱚᱱ ᱨᱚᱯᱚᱲᱟ᱾ ᱛᱚ ᱱᱤᱛᱚᱜ ᱫᱚᱵᱚᱱ ᱧᱮᱞᱟ ᱱᱟᱦᱟᱜ ᱪᱮᱫ ᱟᱹᱜᱩ ᱦᱩᱭ ᱠᱟᱱᱟ᱾ ᱱᱚᱣᱟ ᱫᱚ ᱱᱟᱦᱟᱜ ᱞᱟᱭᱤᱴ ᱠᱟᱱ ᱛᱟᱵᱚᱣᱟ, ᱦᱮᱸ ᱪᱮ᱾ ᱱᱚᱣᱟ ᱫᱚ ᱰᱚᱢᱳᱰᱟ ᱨᱮᱱᱟᱜ ᱞᱟᱭᱤᱴ ᱠᱟᱱᱟ, ᱰᱚᱢᱳᱰᱟ DM 2678᱾ ᱱᱚᱣᱟ ᱱᱤᱛᱚᱜ ᱱᱟᱦᱟᱜ ᱵᱚᱱ ᱩᱰᱩᱠᱟ, ᱪᱮᱫ ᱞᱮᱠᱟ ᱧᱮᱞᱚᱜ ᱠᱟᱱᱟ᱾ ᱱᱚᱜᱼᱚᱭ ᱛᱟᱵᱚᱱ, ᱱᱚᱜᱼᱚᱭ ᱛᱚᱨᱟᱱ ᱞᱟᱭᱤᱴ ᱫᱚ᱾ ये वाला लाइट है, ᱱᱚᱜᱼᱚᱭ ᱛᱟᱵᱚᱱ ᱰᱚᱢᱳᱰᱟ ᱞᱟᱭᱤᱴ᱾ ᱱᱚᱰᱮ ᱱᱟᱦᱟᱜ ᱵᱟᱨᱭᱟ ᱥᱩᱭᱤᱪ ᱢᱮᱱᱟᱜᱼᱟ, ᱢᱤᱫᱴᱟᱝ ᱫᱚ ᱱᱚᱣᱟ ᱫᱷᱟᱨᱮ ᱡᱩᱞᱩᱜᱼᱟ, ᱱᱚᱣᱟ ᱫᱚ ᱥᱟᱺᱜᱤᱧ ᱪᱟᱞᱟᱜᱼᱟ, ᱱᱚᱣᱟᱛᱮ ᱥᱟᱺᱜᱤᱧ ᱯᱷᱳᱠᱟᱥᱟᱭ ᱱᱚᱣᱟ ᱛᱮᱫᱚ᱾ ᱟᱨ ᱢᱤᱫᱴᱟᱝ ᱫᱚ ᱱᱚᱣᱟ ᱥᱩᱭᱤᱪ, ᱱᱚᱣᱟ ᱫᱚ ᱚᱲᱟᱜ ᱠᱚᱨᱮ ᱢᱟᱨᱥᱟᱞ ᱵᱟᱠᱷᱨᱟ᱾ ᱚᱱᱠᱟ ᱛᱟᱵᱚᱱ ᱰᱚᱢᱚᱰᱟ᱾ ᱟᱫᱚ ᱱᱟᱦᱟᱜ ᱯᱟᱲᱟᱣᱮᱱᱟ 1450 ᱴᱟᱠᱟ᱾ ᱟᱨ ᱚᱱᱞᱟᱭᱤᱱ ᱨᱮᱫᱚ ᱱᱟᱦᱟᱜ ᱡᱟᱹᱥᱛᱤ ᱜᱮ ᱯᱟᱲᱟᱜᱼᱟ, 2000 ᱪᱮᱛᱟᱱ ᱨᱮ ᱯᱟᱲᱟᱜᱼᱟ ᱚᱱᱞᱟᱭᱤᱱ ᱛᱮ ᱦᱟᱛᱟᱣ ᱫᱚ᱾ ᱟᱨ ᱡᱩᱞ ᱠᱟᱛᱮ ᱱᱟᱦᱟᱜ ᱤᱧ ᱫᱮᱠᱷᱟᱣ ᱧᱚᱜ ᱟᱯᱮ ᱠᱟᱱ ᱛᱟᱵᱚᱣᱟ ᱪᱮᱫ ᱞᱮᱠᱟ ᱡᱩᱞᱩᱜ ᱠᱟᱱᱟ᱾ ᱚᱱᱮ ᱚᱱᱠᱟ ᱛᱟᱵᱚᱱ ᱱᱟᱥᱮᱱᱟᱜ ᱥᱟᱥᱟᱝ ᱢᱮᱥᱟ ᱡᱩᱞᱩᱜ ᱠᱟᱱᱟ᱾ ᱯᱮᱭᱟ ᱢᱳᱰ ᱢᱮᱱᱟᱜᱼᱟ ᱱᱟᱦᱟᱜ, ᱯᱮᱭᱟ ᱢᱳᱰ ᱢᱮᱱᱟᱜᱼᱟ᱾ ᱱᱚᱣᱟ ᱫᱚ 1 ᱱᱚᱢᱵᱚᱨ, ᱟᱨ 2 ᱱᱚᱢᱵᱚᱨ, ᱟᱨ ᱱᱚᱣᱟ ᱫᱚ 3 ᱱᱚᱢᱵᱚᱨ᱾ ᱱᱚᱣᱟ ᱫᱚ ᱚᱱᱠᱟ ᱫᱩᱯᱩᱡ ᱫᱩᱯᱩᱡᱚᱜᱼᱟ, ᱱᱚᱜᱼᱚ ᱱᱚᱝᱠᱟ᱾ ᱦᱳᱭ, ᱟᱨ ᱛᱟᱵᱚᱱ ᱱᱚᱣᱟ ᱫᱷᱟᱨᱮ ᱫᱚ ᱱᱟᱦᱟᱜ, ᱚᱱᱟ ᱫᱚ ᱯᱷᱳᱠᱟᱥ ᱵᱟᱞᱟᱧ ᱫᱮᱠᱷᱟᱣ ᱯᱮ ᱛᱟᱵᱚᱱᱟ᱾ ᱱᱚᱣᱟ ᱫᱚ ᱱᱟᱦᱟᱜ ᱚᱲᱟᱜ ᱵᱟᱠᱷᱨᱟ ᱚᱱᱠᱟ ᱡᱩᱞᱩᱜᱼᱟ, ᱱᱚᱣᱟ ᱫᱚ ᱚᱱᱠᱟᱭ ᱢᱟᱨᱥᱟᱞᱟ, ᱚᱱᱠᱟ ᱛᱟᱵᱚᱱ ᱰᱩᱢ ᱞᱮᱠᱟ ᱢᱟᱨᱥᱟᱞᱚᱜᱼᱟ ᱱᱚᱣᱟ ᱫᱚ᱾ ᱱᱚᱝᱠᱟ ᱵᱚᱱ ᱧᱮᱞ ᱠᱮᱜᱼᱟ ᱱᱚᱣᱟ ᱞᱟᱭᱤᱴ᱾ ᱛᱟᱨᱯᱚᱨᱮ ᱧᱤᱫᱟᱹ ᱱᱟᱜ ᱴᱮᱥᱴᱤᱝ ᱠᱟᱜ ᱟᱹᱧ ᱚᱱᱟ ᱠᱮᱱᱮᱰᱮ ᱡᱟᱦᱟᱸ ᱢᱟᱨᱮ ᱞᱟᱭᱤᱴ ᱛᱟᱦᱮᱸ ᱠᱟᱱᱟ, ᱠᱮᱱᱮᱰᱮ ᱜᱳᱞᱰ, ᱚᱱᱟ ᱥᱟᱞᱟᱜ ᱤᱧ ᱴᱮᱥᱴᱤᱝ ᱠᱟᱜᱼᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱚᱱᱟ ᱫᱚ ᱦᱩᱭᱩᱜ ᱠᱟᱱᱟ ᱱᱟᱦᱟᱜ ᱰᱚᱢᱚᱰᱟ, ᱰᱚᱢᱚᱰᱟ ᱨᱮᱱᱟᱜ ᱯᱷᱳᱠᱟᱥ᱾ ᱟᱨ ᱱᱚᱣᱟ ᱫᱚ ᱦᱩᱭᱩᱜ ᱠᱟᱱᱟ ᱠᱮᱱᱮᱰᱮ᱾ ᱦᱟᱱᱟ ᱵᱚᱱᱫ ᱢᱮᱥᱮ ᱦᱟᱱᱟ᱾ ᱱᱚᱣᱟ ᱫᱚ ᱠᱮᱱᱮᱰᱮ ᱟᱨ ᱦᱟᱱᱟ ᱫᱚ ᱰᱚᱢᱚᱰᱟ᱾ ᱦᱟᱱᱟ ᱫᱚ ᱱᱟᱥᱮᱱᱟᱜ ᱥᱟᱥᱟᱝ ᱢᱮᱥᱟ ᱡᱩᱞᱩᱜ ᱠᱟᱱᱟ, ᱱᱚᱣᱟ ᱫᱚ ᱯᱩᱸᱰ ᱜᱮ᱾ ᱟᱨ ᱦᱟᱱᱟ ᱨᱮᱱᱟᱜ ᱯᱷᱳᱠᱟᱥ ᱫᱚ ᱱᱟᱦᱟᱜ ᱢᱟᱨᱟᱝ ᱜᱮᱭᱟ᱾ ᱡᱩᱞ ᱢᱮᱥᱮ᱾ ᱥᱩᱨ ᱥᱩᱨ᱾ ᱱᱚᱝᱠᱟ ᱫᱚ ᱧᱮᱞᱚᱜ ᱠᱟᱱ ᱛᱟᱵᱚᱣᱟ᱾ ᱥᱮ ᱚᱱᱟ ᱛᱟᱞᱮ ᱫᱟᱨᱮ, ᱚᱱᱟ ᱦᱩᱭᱩᱜ ᱠᱟᱱᱟ ᱰᱚᱢᱚᱰᱟ ᱛᱮ, ᱚᱪᱚᱜ ᱢᱮ, ᱚᱱᱟ ᱦᱩᱭᱩᱜ ᱠᱟᱱᱟ ᱠᱮᱱᱮᱰᱮ᱾ ᱚᱱᱠᱟ ᱰᱤᱯᱷᱟᱨᱮᱱᱥ ᱢᱮᱱᱟᱜᱼᱟ ᱱᱟᱦᱟᱜ ᱵᱟᱱᱟᱨ ᱴᱚᱨᱪ ᱨᱮᱱ ᱵᱷᱤᱛᱤᱨ ᱨᱮ᱾ ᱱᱚᱜᱼᱚ ᱱᱚᱝᱠᱟ ᱛᱟᱵᱚ ᱞᱟᱭᱤᱴ ᱴᱮᱥᱴᱤᱝ ᱫᱚ ᱦᱩᱭᱱᱟ᱾ ᱛᱟᱨᱯᱚᱨᱮ ᱱᱤᱛᱚᱜ ᱵᱟᱹᱦᱩ ᱛᱟᱹᱞᱤᱧ ᱵᱷᱚᱲᱟᱰᱤ ᱞᱤᱧ ᱪᱟᱞᱟᱣ ᱞᱮᱱᱟ, ᱚᱸᱰᱮ ᱪᱮᱫ ᱠᱚ ᱦᱟᱛᱟᱣ ᱦᱩᱭ ᱠᱟᱱᱟ ᱚᱱᱟ ᱠᱚᱧ ᱫᱮᱠᱷᱟᱣ ᱟᱯᱮ ᱛᱟᱵᱚᱣᱟ᱾ ᱯᱮᱱ ᱧᱮᱞ ᱦᱩᱭᱩᱜ ᱠᱟᱱᱟ ᱱᱟᱦᱟᱜ, ᱱᱚᱰᱮ ᱚᱠᱟ ᱦᱟᱛᱟᱣ ᱦᱩᱭᱩᱜ ᱠᱟᱱᱟ, ᱚᱱᱟ ᱦᱟᱛᱟᱣᱟ᱾ SCC᱾ এটা কত বললে? এটা কত বললে? সেটা 140 টাকা। মানে সেটা 140 টাকা। এটা কত বললে ভাই? এটা 2200। 2200। আর ওই 220 টাকা, 220 টাকা। হেভি হবে, গ্রিসের হবে। কম আমার নাই, গ্রিসের হবে। ᱟᱨ ᱯᱷᱮᱱ ᱛᱟᱵᱚ ᱫᱚ ᱱᱟᱦᱟᱜ ᱱᱚᱜᱼᱚ ᱱᱟ ᱟᱹᱜᱩ ᱦᱩᱭ ᱠᱟᱱᱟ᱾ ᱱᱚᱣᱟ ᱫᱚ SEC ᱨᱮᱱᱟᱜ ᱠᱟᱱᱟ, SEC ᱨᱮᱱᱟᱜ ᱥᱴᱮᱱᱰ ᱵᱟᱞᱟ ᱯᱷᱮᱱ᱾ ᱟᱨ ᱛᱟᱵᱚᱱ ᱢᱟᱲᱟᱝ ᱛᱮ ᱛᱟᱦᱮᱸ ᱠᱟᱱᱟ ᱱᱚᱣᱟ ᱨᱮᱱᱟᱜ, ᱱᱚᱣᱟ ᱦᱚᱸ SEC ᱠᱟᱱᱟ, ᱦᱟᱱᱟ ᱫᱚ ᱢᱳᱫᱤ ᱯᱷᱮᱱ, ᱱᱚᱣᱟ ᱫᱚ SEC᱾ ᱟᱨ ᱱᱚᱣᱟ ᱠᱤᱱ ᱫᱚ ᱠᱷᱟᱨᱟᱯ ᱧᱚᱜ ᱟᱠᱟᱱ ᱛᱟᱵᱚᱣᱟ, ᱠᱷᱟᱨᱟᱯ ᱩᱛᱟᱹᱨ ᱠᱟᱱᱟ᱾ ᱱᱚᱣᱟ ᱵᱟᱭ ᱟᱹᱪᱩᱨᱚᱜ ᱠᱟᱱᱟ, ᱱᱚᱣᱟ ᱟᱹᱪᱩᱨ ᱵᱟᱭ ᱟᱹᱪᱩᱨ ᱠᱟᱛᱮ ᱱᱟᱦᱟᱜ ᱵᱚᱱᱫᱚᱜ ᱠᱟᱱᱟ᱾ ᱱᱚᱣᱟ ᱫᱚ ᱵᱟᱭ ᱟᱹᱪᱩᱨ ᱩᱛᱟᱹᱨᱚᱜ ᱠᱟᱱᱟ᱾ ᱢᱤᱫ ᱫᱷᱟᱣ ᱥᱟᱨᱟ ᱟᱹᱜᱩ ᱦᱩᱭ ᱞᱮᱱᱟ, ᱚᱱᱟ ᱠᱷᱟᱹᱛᱤᱨ ᱱᱟᱣᱟᱱᱟᱜ ᱟᱹᱜᱩ ᱦᱩᱭ ᱞᱮᱱᱟ᱾ ᱵᱟᱨ ᱵᱟᱨ ᱥᱟᱨᱟᱣ ᱠᱟᱹᱴᱤᱡ ᱟᱹᱲᱤᱥ ᱜᱮ ᱵᱩᱡᱷᱟᱹᱜ ᱠᱟᱱᱟ ᱥᱮ᱾ ᱮᱠᱪᱩᱭᱮᱞᱤ ᱱᱚᱣᱟ ᱯᱷᱮᱱ ᱠᱚᱫᱚ ᱢᱤᱫ ᱫᱷᱟᱣ ᱡᱟᱦᱟᱸ ᱜᱮᱨᱮᱱᱴᱤ ᱛᱟᱦᱮᱱᱟ 2 ᱵᱚᱪᱷᱚᱨ, 2 ᱥᱮᱨᱢᱟ, 2 ᱥᱮᱨᱢᱟ ᱯᱚᱨᱮ ᱫᱚ ᱟᱫᱚ ᱱᱚᱣᱟ ᱠᱚᱫᱚ ᱵᱟᱭ ᱪᱟᱞᱟᱜᱼᱟ᱾ ᱟᱫᱚ ᱚᱱᱟᱛᱮ ᱟᱫᱚ ᱢᱚᱱᱮ ᱦᱩᱭᱱᱟ ᱮᱴᱟᱜᱟᱜ ᱜᱮ ᱟᱹᱜᱩ ᱦᱩᱭᱩᱜᱼᱟ᱾ ᱟᱫᱚ ᱚᱱᱟᱛᱮ ᱱᱟᱦᱟᱜ ᱱᱚᱣᱟ ᱟᱹᱜᱩ ᱦᱩᱭ ᱠᱟᱱᱟ᱾ ᱱᱚᱜᱼᱚ ᱱᱚᱝᱠᱟ ᱛᱟᱵᱚᱱ᱾ ᱱᱚᱝᱠᱟ ᱦᱟᱱᱛᱮ ᱱᱟᱛᱮ ᱦᱚᱸ ᱪᱟᱞᱟᱜᱼᱟ᱾ ᱚᱱᱟ ᱫᱚ 1 ᱱᱚᱢᱵᱚᱨ ᱛᱮᱜᱮ ᱟᱹᱪᱩᱨᱚᱜ ᱠᱟᱱᱟ᱾ 3 ᱱᱚᱢᱵᱚᱨ ᱫᱷᱟᱹᱵᱤᱡ ᱢᱮᱱᱟᱜᱼᱟ᱾ 3 ᱱᱚᱢᱵᱚᱨ ᱫᱚ ᱡᱚᱛᱚ ᱠᱷᱚᱱᱟᱜ ᱥᱯᱤᱰ ᱟᱹᱪᱩᱨᱚᱜᱼᱟ᱾ ᱚᱱᱮ ᱚᱱᱠᱟ ᱛᱟᱵᱚᱱ ᱞᱟᱭᱤᱴ ᱟᱨ ᱯᱷᱮᱱ ᱤᱧ ᱫᱮᱠᱷᱟᱣ ᱯᱮ ᱛᱟᱵᱚᱱᱟ᱾ ᱱᱚᱣᱟ ᱞᱟᱭᱤᱴ ᱫᱚ ᱦᱟᱹᱛᱤ ᱞᱟᱜᱟ ᱵᱟᱠᱷᱨᱟ ᱟᱨ ᱯᱷᱮᱱ ᱫᱚ ᱱᱟᱦᱟᱜ ᱥᱤᱛᱩᱝ ᱫᱤᱱ ᱵᱟᱠᱷᱨᱟ ᱦᱟᱛᱟᱣ ᱦᱩᱭᱮᱱᱟ᱾ ᱟᱨ ᱱᱤᱛᱚᱜ ᱫᱚ ᱱᱟᱦᱟᱜ ᱤᱧ ᱫᱮᱠᱷᱟᱣ ᱯᱮ ᱛᱟᱵᱚᱱᱟ ᱦᱟᱹᱛᱤ ᱪᱮᱫ ᱞᱮᱠᱟ ᱞᱟᱜᱟ ᱦᱩᱭ ᱠᱟᱱᱟ᱾ ᱥᱟᱭᱠᱮᱞ ᱫᱚ ᱛᱟᱣᱟᱜ ᱟᱠᱟ? ᱮ ᱦᱮ᱾ ᱥᱟᱭᱠᱮᱞ ᱠᱚ ᱛᱟᱣᱟᱜ ᱟᱠᱟᱱ, ᱚᱱᱮ ᱧᱮᱞ ᱛᱟᱵᱚᱱ ᱯᱮ᱾ ᱟᱹᱰᱤ ᱫᱟᱭᱟ ᱜᱮ ᱵᱷᱟᱹᱭ᱾ ᱯᱮᱸᱭᱟᱡᱽ ᱨᱟᱹᱥᱩᱱ ᱠᱚ ᱡᱚᱢᱮᱫᱼᱟ ᱯᱩᱨᱟᱹ᱾ ᱥᱚᱵ ᱠᱚ ᱠᱷᱟᱭ ᱫᱤᱞᱮ ᱱᱟᱭ᱾ ᱵᱮᱥᱤ ᱯᱟᱥ ᱜᱮ ᱡᱟᱵᱚᱱᱤ᱾ ᱱᱤᱛᱚᱜ ᱧᱮᱞ ᱯᱮ᱾ ᱦᱟᱹᱛᱤ ᱛᱟᱵᱚᱱ ᱯᱩᱨᱟᱹ ᱞᱚᱵ ᱜᱮ᱾ ᱵᱮᱠ ᱠᱮᱢᱮᱨᱟ ᱛᱮᱜᱮ ᱱᱟᱦᱟᱜ ᱡᱟᱹᱥᱛᱤ ᱫᱚ ᱱᱟᱦᱟᱜ ᱤᱧ ᱫᱮᱠᱷᱟᱣ ᱯᱮᱭᱟ, ᱦᱮᱸ ᱪᱮ? ᱪᱮᱫᱟᱜ ᱱᱟᱜ ᱱᱚᱰᱮ ᱡᱩᱫᱤᱧ ᱠᱚᱭᱚᱜ ᱠᱟᱜᱼᱟ ᱱᱟᱦᱟᱜ, ᱦᱟᱱᱛᱮ ᱵᱟᱹᱧ ᱞᱚᱠᱠᱷᱚ ᱫᱟᱲᱮᱭᱟᱜᱼᱟ᱾ ᱟᱫᱚ ᱱᱤᱛᱚᱜ ᱱᱟᱦᱟᱜ ᱵᱮᱠ ᱠᱮᱢᱮᱨᱟ ᱛᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱱᱤᱛᱚᱜ ᱪᱮᱫ ᱞᱮᱠᱟ ᱵᱮᱜᱽ ᱟᱠᱟᱱᱟ? ᱵᱮᱜᱽ ᱟᱠᱟᱱᱟ᱾ ᱢᱤᱫᱴᱮᱱ ᱜᱤᱫᱽᱨᱟᱹ ᱪᱟᱞᱟᱜ ᱥᱟᱱᱟᱭᱮ ᱠᱟᱱᱟ᱾ ᱴᱷᱤᱠ ᱜᱮᱭᱟ ᱛᱟᱵᱚᱱ, ᱵᱮᱠ ᱠᱮᱢᱮᱨᱟ ᱨᱮ ᱠᱚᱱᱴᱤᱱᱤᱭᱩ ᱦᱟᱸᱜ ᱛᱟᱦᱮᱱ ᱛᱟᱵᱚᱱ ᱢᱟ᱾ ᱪᱮᱫ ᱠᱚᱞᱮ ᱪᱤᱠᱟᱹᱭ ᱠᱟᱱᱟ ᱱᱟᱦᱟᱜ᱾ ᱵᱟᱭ ᱯᱟᱨᱚᱢ ᱫᱟᱲᱮᱭᱟᱜᱼᱟ᱾ ଛତୁ ଗା, ସେଇ ପ୍ୟାକେଟ ବି। ଛତୁଆ ଖାଇଦେଲା, ହେଁ? ସବୁ ଖାଉନା ସେ ଯାହା ଖାଇছে, ଖାଇଲେ କି କରିବି ତାକୁ? କାଟି କରିବି। ᱵᱟᱠᱚ ᱛᱩᱧ ᱠᱚᱣᱟ, ᱵᱚᱸᱜᱟ ᱠᱟᱱᱟ ᱠᱚ ᱭᱟ᱾ ᱟᱹᱰᱤ ᱠᱷᱟᱛᱨᱟ ᱜᱮ᱾ ᱦᱤᱡᱩᱜ ᱠᱟᱱᱟᱭ ᱵᱷᱟᱹᱭ᱾ ᱟᱹᱪᱩᱨᱚᱜᱼᱟᱭ ᱚᱸᱰᱮ, ᱚᱱᱟ ᱫᱚ ᱦᱟᱛᱮ ᱟᱪᱷᱮ, ᱞᱮᱠᱷᱟ ᱟᱪᱷᱮ᱾ ᱱᱚᱛᱮ ᱜᱮ ᱠᱚᱭᱚᱜᱮᱫ ᱜᱮᱭᱟᱭ ᱵᱷᱟᱹᱭ᱾ ᱵᱟᱹᱞᱤ ᱠᱚ ᱨᱟᱠᱟᱵ ᱟᱠᱟᱫ ᱫᱚ ᱚᱸᱰᱮ᱾ ᱟᱹᱰᱤ ᱥᱯᱤᱰ ᱛᱮ ᱪᱟᱞᱟᱜ ᱠᱟᱱᱟ, ᱟᱹᱰᱤ ᱥᱯᱤᱰ ᱛᱮ᱾ ᱚᱱᱟ ᱞᱟᱴᱟ ᱨᱮ ᱢᱮᱱᱟᱭᱟ ᱵᱷᱟᱹᱭ᱾ ᱚᱠᱟᱭᱱᱟᱭ? ᱦᱟᱱᱛᱮ ᱪᱟᱞᱟᱣ ᱮᱱᱟᱭ? ᱱᱚᱛᱮ ᱪᱟᱞᱟᱣ ᱤᱫᱤᱜ ᱠᱟᱱᱟᱭ ᱱᱟᱦᱟᱜ ᱱᱤᱛᱨᱟᱱ᱾ ᱱᱤᱛᱨᱟᱱ᱾ ᱪᱮᱫ ᱠᱚᱭ ᱡᱚᱢ ᱠᱟᱜᱼᱟ, ᱫᱮᱞᱟ ᱵᱚᱱ ᱧᱮᱞ ᱟᱹᱜᱩᱭᱟ᱾ ᱱᱚᱜᱼᱚᱭ᱾ ᱱᱚᱜᱼᱚᱭ ᱧᱮᱞ ᱛᱟᱵᱚᱱ ᱯᱮ, ᱱᱚᱰᱮ ᱜᱟᱢᱪᱷᱟ ᱠᱚ, ᱯᱮᱸᱭᱟᱡᱽ ᱠᱚ, ᱯᱮᱸᱭᱟᱡᱽ ᱠᱚ᱾ ᱯᱮᱸᱭᱟᱡᱽ ᱠᱚ, ᱱᱚᱜᱼᱚᱭ ᱠᱚ, ᱟᱲᱟᱜ ᱠᱚ, ᱠᱟᱹᱲᱫᱤ ᱟᱲᱟᱜ ᱠᱚ, ᱵᱷᱤᱸᱰᱚ ᱠᱚ, ᱵᱤᱥᱠᱩᱴ ᱠᱚᱭ ᱡᱚᱢ ᱟᱠᱟᱫᱼᱟ ᱯᱩᱨᱟᱹ ᱮᱠᱫᱚᱢ᱾ ᱱᱚᱣᱟ ᱵᱩᱞᱩᱝ ᱠᱚ, ᱜᱨᱟᱭᱱᱰᱟᱨ ᱠᱚᱭ ᱞᱮᱵᱮᱫ ᱪᱚᱠᱲᱮ ᱟᱠᱟᱫᱼᱟ᱾ ᱵᱟᱝᱠᱟᱭ ᱤᱫᱤ ᱪᱮ, ᱦᱮᱸ᱾ ᱱᱮ ᱥᱟᱵᱚᱱ ᱠᱚ ᱵᱮᱵᱟ ᱦᱟᱞᱟᱝ ᱜᱚᱲᱚᱣᱟᱭ ᱠᱟᱱᱟ᱾ ᱱᱚᱣᱟ ᱵᱮᱸᱜᱟᱲ ᱠᱚ᱾ ᱯᱩᱨᱟᱹ ᱜᱮᱡᱮᱨ ᱪᱟᱵᱟ ᱟᱠᱟᱫ ᱵᱷᱟᱹᱭ᱾ ᱦᱟᱱᱮ ᱜᱤᱫᱽᱨᱟᱹ ᱞᱟᱹᱜᱤᱫ ᱠᱷᱟᱛᱟ ᱤᱫᱤᱭᱮᱫ ᱛᱟᱦᱮᱸᱫ, ᱢᱟᱥᱮ᱾ ᱤᱧᱟᱹᱜ ᱞᱮᱠᱟᱱᱟᱜ᱾ ᱦᱟᱱᱛᱮ ᱨᱮ ᱦᱟᱹᱛᱤ ᱫᱚ ᱦᱟᱹᱱᱤ ᱛᱟᱨᱟᱱ᱾ ᱢᱟᱫ ᱵᱩᱴᱟᱹ ᱦᱟᱱᱟ᱾ ᱵᱟᱵᱟ, ᱵᱟᱵᱟ, ᱵᱟᱵᱟ᱾ ᱫᱟᱹᱲ ᱢᱮ, ᱫᱟᱹᱲ ᱢᱮ ᱦᱟᱱᱛᱮ᱾ ᱥᱟᱭᱠᱮᱞ ᱫᱚ ᱮᱠᱫᱚᱢ ᱥᱚᱲᱚᱠ ᱠᱷᱚᱱᱟᱜ ᱮ ᱪᱟᱯᱟᱫ ᱟᱠᱟᱫ ᱱᱚᱛᱮ᱾ ᱱᱮ, ᱱᱮ, ᱠᱷᱟᱹᱞᱤ ᱦᱩᱴᱨᱟᱹᱭ ᱫᱤᱥᱟᱹ᱾ ᱠᱚᱱ ᱫᱷᱟᱨᱮ ᱜᱮᱞᱟ? ᱦᱮᱸ? ᱥᱟᱭᱠᱮᱞ ᱠᱚ ᱚᱠᱟ ᱞᱮᱠᱟᱭ ᱤᱭᱟᱹ ᱪᱟᱵᱟ᱾ ᱵᱟᱝ, ᱵᱟᱭ ᱠᱷᱚᱛᱤ ᱟᱠᱟᱫ ᱥᱟᱭᱠᱮᱞ ᱫᱚ, ᱵᱟᱥᱮ? ᱵᱟᱝ ᱠᱷᱚᱛᱤ ᱟᱠᱟᱱᱟ᱾ না, কিছু ক্ষতি হয়নি, খালি বিস্কুট গা খাই দিছে, শাক গা খাই দিছে। চেনটা পড়ি যাইছে। কোনটে ঘর বাবু তোমার? ପାଣିବାଙ୍କା। ପାଣିବାଙ୍କା ନାଇଁ? ହଁ, ପାଣିବାଙ୍କା। ହଁ, ସେଟା ବାଦ ଦେ, ଯା। ଚାଲି ଯା, ଚାଲି ଯା, ଚାଲି ଯା। ଅକଣ ପାରେଇ ଯା, ସେ ଧାରେ ଗେଲା। ᱟᱨ ᱤᱧ ᱯᱮᱭᱟᱧ ᱦᱟᱞᱟᱝ ᱜᱚᱲᱚ ᱟᱫᱮᱭᱟ, ᱯᱮᱭᱟᱧ ᱦᱟᱞᱟᱝ ᱞᱮᱜᱼᱟ᱾ ଓଉଠେ ବାହାରିଲା ନା? ଓଉଠେ ପହଞ୍ଚି, ମୁଇଁ ଏଠେ ପହଞ୍ଚିଛି, ଓଉଠେ। ଆରେ ତୁଇ ସାଇକେଲ ଝାମ୍ପେଇ ଦୌଡ଼ିବୁନି? ଓହୋ। ଓଉଠେ ମାନେ ଆସଲୋ ସେଧାରୁ, ଓଉଠେ ହାତୀ ବାହାରିছে। ହଁ, ଏଇଠି ବାହାରିଛି। ଏ ହେ। আর নাই, সাইকেল ভাঙু আর যাহা। হই, হই, যা হোক, জীবন বাঁচাই করে পালাইলো সেটা। ଏ ବାଟେ ଆଉ ନାଇଁ ତ ଭାଇ। ସେ ଧାରେ ଆର୍ ନାଇଁ, ନାଇଁ, ଓ ଗୋଟାଏ ଥିଲା। ଆର୍ ଗୋଟାଏ ସେ ଧାରେ, ସେଇ ଆଳଙ୍ଗବାଟି। ᱵᱟᱵᱟ, ᱪᱮᱫ ᱞᱮᱠᱟᱢ ᱧᱮᱞ ᱠᱮᱫᱮᱭᱟ ᱥᱮ ᱵᱟᱝ ᱦᱟᱹᱛᱤ? ᱟᱹᱰᱤ ᱢᱟᱨᱟᱝ᱾ ᱪᱮᱫ ᱞᱮᱠᱟᱱ? ᱟᱨᱟᱜ ᱜᱮ᱾ ᱛᱤᱱᱟᱹᱜ ᱡᱟᱸᱜᱟ ᱛᱟᱭ? ᱯᱩᱱᱭᱟ᱾ ᱟᱨ ᱱᱟᱭ, ᱱᱟᱭ, ᱥᱮ ᱫᱷᱟᱨᱮ, ᱟᱨᱟᱢ ᱥᱮ, ᱟᱨᱟᱢ ᱥᱮ ᱠᱷᱚᱱ ᱪᱟᱞ ᱡᱟᱣ᱾ ᱦᱚᱸ, ᱦᱚᱸ᱾ ଜଲ୍ଦି ନାଇଁ ତ ସବୁ ଘୁରି ଘୁରି। ᱮ ᱵᱟ, ᱤᱧ ᱢᱟ ᱢᱚᱬᱮ ᱜᱚᱴᱟᱝ ᱡᱟᱸᱜᱟᱧ ᱧᱮᱞ ᱠᱮᱫ ᱛᱟᱭ ᱫᱚ, ᱟᱢ ᱫᱚ ᱪᱮᱫ ᱞᱮᱠᱟᱢ ᱧᱮᱞ ᱠᱮᱫᱮᱭᱟ? ᱯᱩᱱᱭᱟ ᱜᱮᱛᱚ ᱛᱟᱭ᱾ ᱟᱨ ᱥᱟᱢᱟᱝ ᱨᱮ ᱢᱤᱫᱴᱟᱝ ᱰᱟᱣᱟᱜ ᱰᱟᱣᱟᱜ ᱟᱠᱟᱱ ᱫᱚ? ᱚᱱᱟ ᱫᱚ ᱥᱩᱸᱲ ᱛᱟᱭ᱾ ᱥᱩᱸᱲ ᱛᱟᱭ ᱚᱱᱟ ᱫᱚ᱾ ᱱᱚᱛᱮ ᱠᱷᱚᱱᱟᱜ ᱪᱟᱞᱟᱜ ᱠᱟᱱᱟ, ᱚᱱᱮ ᱚᱸᱰᱮ ᱥᱮᱴᱮᱨ ᱟᱠᱟᱱᱟ, ᱟᱨ ᱦᱟᱱᱛᱮ ᱠᱷᱚᱱᱟᱜ ᱦᱟᱹᱛᱤ ᱚᱱᱟ ᱥᱚᱛᱟ ᱠᱷᱚᱱᱟᱜ ᱩᱰᱩᱠ ᱟᱠᱟᱱᱟ᱾ ᱟᱹᱰᱤ ᱠᱷᱟᱛᱨᱟ ᱜᱮᱢ ᱵᱩᱡᱷᱟᱹᱣᱟ ᱵᱷᱟᱹᱭ᱾ ᱟᱨ ᱤᱧ ᱛᱟᱦᱮᱸ ᱠᱟᱱᱟ ᱚᱱᱮ ᱞᱟᱴᱟ ᱢᱮᱱᱟᱜ ᱫᱚ ᱚᱱᱛᱮ ᱨᱮ ᱱᱟᱜ, ᱟᱫᱚ ᱟᱞᱮ ᱢᱟᱞᱮ ᱵᱟᱲᱟᱭ ᱛᱟᱦᱮᱸᱫ ᱥᱮ ᱱᱟᱜ ᱦᱟᱹᱛᱤ ᱱᱟᱜ ᱩᱰᱩᱠᱚᱜᱼᱟ, ᱟᱫᱚ ᱚᱱᱟ ᱠᱷᱟᱹᱛᱤᱨ ᱱᱟᱜ ᱤᱧ ᱫᱚ ᱚᱱᱠᱟᱛᱮ ᱵᱟᱸᱫᱷ ᱛᱮ ᱫᱚ, ᱚᱱᱠᱟᱛᱮ ᱱᱟᱜ ᱚᱱᱮ ᱫᱟᱨᱮ ᱧᱮᱞᱚᱜ ᱠᱟᱱ ᱫᱚ ᱚᱸᱰᱮᱧ ᱨᱟᱠᱟᱵ ᱮᱱᱛᱮ, ᱱᱚᱣᱟ ᱫᱚ ᱱᱟᱜ ᱵᱟᱸᱫᱷ ᱠᱟᱱᱟ ᱱᱟᱜ, ᱚᱱᱟ ᱵᱟᱸᱫᱷ ᱨᱤᱧ ᱨᱟᱠᱟᱵ ᱮᱱᱛᱮ ᱦᱟᱱᱠᱟᱛᱮᱧ ᱪᱟᱞᱟᱣ ᱠᱟᱱᱟ, ᱦᱟᱱᱟ ᱢᱩᱪᱟᱹᱫ ᱤᱧ ᱥᱮᱴᱮᱨ ᱠᱟᱱᱟ᱾ ᱤᱱᱟᱹ ᱯᱚᱨᱮ ᱱᱚᱛᱮ ᱨᱮ ᱜᱩᱞᱤᱧ ᱟᱸᱡᱚᱢ ᱟᱠᱟᱫᱼᱟ᱾ ᱱᱚᱛᱮ ᱨᱮ ᱤᱧ ᱵᱟᱵᱟ ᱦᱚᱸᱭ ᱫᱟᱹᱲ ᱩᱰᱩᱠ ᱮᱱᱟ, ᱮᱠᱫᱚᱢ ᱞᱟᱭᱤᱴ ᱠᱚ ᱥᱟᱵ ᱠᱟᱫᱟ ᱵᱟᱵᱟ᱾ ᱟᱹᱭᱩᱵᱚᱜᱼᱟ ᱦᱟᱸᱜ ᱥᱟᱸᱜᱮ ᱜᱮ᱾ ᱱᱩᱭ ᱵᱷᱟᱹᱭ ᱟᱨᱦᱚᱸᱭ ᱨᱩᱣᱟᱹᱲ ᱠᱟᱱᱟ ᱵᱷᱟᱹᱭ᱾ ᱭᱟᱛᱮ᱾ ᱱᱚᱰᱮ ᱦᱟᱹᱱᱤ ᱛᱟᱦᱮᱱ᱾ ᱟᱹᱭᱩᱵ ᱤᱫᱤ ᱜᱚᱫ ᱮᱱᱟ᱾ ᱚᱱᱟ ᱛᱮᱜᱮ ᱱᱟᱦᱟᱜ ᱤᱧ ᱵᱟᱵᱟ ᱱᱟᱦᱟᱜ ᱱᱚᱣᱟ ᱞᱟᱭᱤᱴ ᱮ ᱟᱹᱜᱩ ᱠᱟᱫᱤᱧᱟ ᱱᱚᱜᱼᱚᱭ ᱛᱚᱨᱟ᱾ ᱢᱟᱭᱟ, ᱨᱩᱣᱟᱹᱲ ᱠᱟᱱ ᱫᱚ ᱟᱨᱦᱚᱸ ᱚᱱᱠᱟ ᱛᱮᱜᱮ᱾ ᱢᱟ, ᱫᱟᱹᱲ ᱠᱮᱭᱟ, ᱫᱟᱹᱲ ᱠᱮᱭᱟ᱾ ᱠᱷᱟᱹᱞᱤ ᱫᱷᱩᱲᱤ ᱰᱤᱜᱽᱞᱟᱹ ᱜᱚᱫ ᱠᱮᱭᱟ, ᱧᱮᱞ ᱢᱮ᱾ ᱫᱟᱨᱮ ᱠᱚ ᱴᱷᱮᱞᱟᱣ ᱨᱟᱹᱯᱩᱫ, ᱫᱟᱨᱮ ᱠᱚ ᱴᱷᱮᱞᱟᱣ ᱨᱟᱹᱯᱩᱫ ᱟᱠᱟᱱ ᱱᱚᱜᱼᱚ ᱱᱚᱰᱮ ᱧᱮᱞ ᱯᱮ᱾ ᱟᱨ ᱱᱟᱰᱮᱱᱟᱜ ᱫᱚ ᱚᱠᱟ ᱠᱮᱜᱼᱟ? ᱱᱚᱰᱮᱱᱟᱜ ᱜᱮ᱾ ᱦᱮᱸ? ᱯᱷᱮᱰᱟᱛ ᱠᱟᱱᱟ᱾ ᱚ, ᱱᱟᱰᱮᱱᱟᱜ ᱮ ᱨᱟᱹᱯᱩᱫ, ᱱᱟᱰᱮᱱᱟᱜ ᱨᱟᱹᱯᱩᱫ ᱠᱟᱛᱮ ᱦᱟᱸᱰᱮ ᱤᱫᱤ ᱠᱟᱜ ᱧᱮᱞ ᱯᱮ᱾ ᱜᱚᱦᱚᱲ ᱛᱩᱫ᱾ ᱩᱱᱟᱹᱜ ᱢᱟᱨᱟᱝ ᱫᱟᱨᱮ ᱵᱷᱟᱹᱭ᱾ ᱜᱚᱦᱚᱲ ᱛᱚᱯᱟᱜ ᱛᱩᱫ ᱫᱚ ᱯᱩᱨᱟᱹ ᱞᱟᱦᱟ᱾ ᱱᱚᱣᱟ ᱠᱚᱨᱮ ᱦᱚᱸ ᱯᱟᱹᱦᱤᱞ ᱫᱚ ᱦᱩᱲᱩ ᱜᱮᱞᱮ ᱪᱟᱥ ᱛᱟᱦᱮᱸᱫ, ᱟᱫᱚ ᱱᱤᱭᱟᱹ ᱫᱷᱟᱣ ᱫᱚ ᱵᱷᱟᱫᱚᱭ ᱞᱮ ᱪᱟᱥ ᱟᱠᱟᱫᱼᱟ᱾